ᱜᱚᱢᱠᱮ ᱠᱚ, ᱱᱚᱜᱼᱚᱭ ᱡᱟᱦᱟᱸ ᱯᱮ ᱧᱮᱞᱮ ᱠᱟᱱ ᱦᱮᱢᱚᱱᱛ ᱥᱚᱨᱮᱱ ᱫᱟᱫᱟ ᱡᱮᱠᱮᱴ ᱮ ᱦᱚᱨᱚᱜ ᱠᱟᱱ, ᱱᱚᱣᱟ ᱨᱮᱭᱟᱜ ᱫᱟᱢ ᱦᱩᱭᱩᱜ ᱠᱟᱱᱟ 2,76,761 ᱴᱟᱠᱟ᱾ ᱛᱤᱦᱤᱧᱟᱜ ᱫᱤᱱ ᱨᱮᱧ ᱧᱮᱞ ᱠᱮᱫᱟ, ᱤᱧ ᱜᱩᱜᱚᱞ ᱨᱮ ᱪᱟᱞᱟᱣ ᱠᱟᱛᱮ ᱚᱱᱟ ᱧᱮᱞ ᱠᱤᱫᱟᱹᱧ 3040 ᱰᱚᱞᱟᱨ ᱟᱨ ᱤᱱᱰᱤᱭᱟᱱ ᱴᱟᱠᱟ ᱛᱮ ᱦᱩᱭᱩᱜᱚᱜ ᱠᱟᱱᱟ 2,78,247 ᱴᱟᱠᱟ᱾ ᱟᱹᱰᱤ ᱵᱷᱟᱜᱮ ᱠᱟᱛᱷᱟ ᱠᱟᱱᱟ ᱡᱮ ᱟᱵᱚᱨᱮᱱ ᱢᱩᱠᱷᱭᱚᱢᱚᱱᱛᱨᱤ ᱱᱩᱱᱟᱹᱜ ᱴᱟᱠᱟ ᱨᱮᱭᱟᱜ ᱮ ᱦᱚᱨᱚᱜ ᱟᱠᱟᱫᱟ᱾ ᱢᱮᱱᱠᱷᱟᱱ ᱟᱵᱚ ᱫᱚ ᱨᱮᱸᱜᱮᱡ ᱦᱚᱲ ᱠᱟᱱᱟ ᱵᱚᱱ, ᱱᱟᱪᱟᱨ ᱦᱚᱲ ᱠᱟᱱᱟ ᱵᱚᱱ, ᱩᱱᱤᱭᱟᱜ ᱨᱟᱡᱽ ᱨᱮᱵᱚᱱ ᱵᱚᱥᱠᱚᱛᱚᱜ ᱠᱟᱱᱟ, ᱡᱷᱟᱲᱠᱷᱚᱸᱰ ᱨᱮᱵᱚᱱ ᱛᱟᱦᱮᱱ ᱠᱟᱱᱟ᱾ ᱱᱤᱭᱟᱹ ᱨᱮᱭᱟᱲ ᱨᱟᱵᱟᱝ ᱠᱷᱚᱱ ᱵᱟᱧᱪᱟᱜ ᱞᱟᱹᱜᱤᱫ 500 ᱴᱟᱠᱟ ᱠᱷᱚᱱ ᱰᱷᱮᱨ ᱴᱟᱠᱟ ᱨᱮᱭᱟᱜ ᱠᱤᱪᱨᱤᱡ ᱠᱤᱨᱤᱧ ᱨᱮᱭᱟᱜ ᱥᱟᱦᱚᱥ ᱵᱟᱝ ᱠᱩᱞᱟᱹᱜ ᱛᱟᱵᱚᱱᱟ᱾ 300 ᱴᱟᱠᱟ, 400 ᱴᱟᱠᱟ ᱠᱷᱚᱱ ᱡᱮᱠᱮᱴ ᱵᱚᱱ ᱥᱮᱸᱫᱽᱨᱟᱭᱟ, ᱚᱱᱟ ᱵᱚᱱ ᱠᱤᱨᱤᱧ ᱞᱮᱠᱷᱟᱡ ᱦᱚᱸ, ᱥᱩᱭᱮᱴᱟᱨ ᱵᱚᱱ ᱠᱤᱨᱤᱧ ᱞᱮᱠᱷᱟᱡ ᱦᱚᱸ, ᱢᱟᱯᱞᱟᱨ ᱥᱮ ᱴᱩᱯᱨᱤ ᱠᱤᱨᱤᱧ ᱞᱟᱹᱜᱤᱫ ᱚᱱᱟ ᱠᱷᱚᱢᱚᱛᱟ ᱵᱟᱝ ᱦᱩᱭᱩᱜ ᱛᱟᱵᱚᱱᱟ᱾ ᱛᱤ ᱢᱚᱡᱟ ᱵᱚᱱ ᱠᱤᱨᱤᱧ ᱵᱚᱱ ᱢᱮᱱᱟ, ᱢᱮᱱᱠᱷᱟᱱ ᱴᱟᱠᱟ ᱯᱚᱠᱮᱴ ᱨᱮ ᱪᱟᱵᱟᱭᱮᱱᱟ᱾ ᱛᱤ ᱢᱚᱡᱟ ᱦᱚᱸ ᱵᱟᱵᱚᱱ ᱠᱤᱨᱤᱧ ᱫᱟᱲᱮᱭᱟᱜᱼᱟ ᱨᱟᱵᱟᱝ ᱠᱷᱚᱱ ᱵᱟᱧᱪᱟᱜ ᱞᱟᱹᱜᱤᱫ᱾ ᱱᱚᱣᱟ ᱵᱷᱟᱜᱮ ᱠᱟᱛᱷᱟ ᱠᱟᱱᱟ ᱡᱮ ᱟᱵᱚ ᱟᱹᱰᱤ ᱠᱚᱥᱴᱚ ᱨᱮ ᱦᱮᱱᱟᱜ ᱵᱚᱱᱟ᱾ ᱟᱨ ᱱᱚᱣᱟ ᱦᱚᱸ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱟᱵᱚᱨᱮᱱ ᱦᱮᱢᱚᱱᱛ ᱫᱟᱫᱟ, ᱟᱵᱚᱭᱤᱡ ᱥᱚᱨᱠᱟᱨ, ᱡᱟᱦᱟᱸᱭ ᱥᱚᱨᱠᱟᱨ ᱟᱵᱚ ᱞᱟᱹᱭ ᱵᱟᱲᱟ ᱵᱚᱱᱟ ᱡᱮ ᱟᱵᱚ ᱫᱚᱵᱚᱱ ᱨᱮᱸᱜᱮᱡ ᱜᱮᱭᱟ, ᱟᱵᱚᱭᱤᱡ ᱥᱚᱨᱠᱟᱨ ᱩᱱᱤ ᱞᱟᱠᱷ ᱴᱟᱠᱟ ᱨᱮᱭᱟᱜ, ᱯᱨᱟᱭ ᱞᱟᱜᱽ ᱵᱷᱟᱜᱽ 2,78,247 ᱴᱟᱠᱟ ᱨᱮᱭᱟᱜ ᱡᱮᱠᱮᱴ ᱮ ᱦᱚᱨᱚᱜ ᱟᱠᱟᱫᱟ᱾ ᱱᱚᱣᱟ ᱦᱚᱨᱚᱜ ᱠᱟᱛᱮ ᱩᱱᱤ ᱨᱟᱵᱟᱝ ᱦᱚᱸ ᱵᱟᱝ ᱨᱟᱵᱟᱝ ᱤᱫᱤ ᱠᱟᱱᱟ᱾ ᱩᱱᱤ ᱩᱱᱟᱹᱜ ᱟᱸᱴᱮ ᱞᱚᱞᱚ ᱟᱠᱟᱱᱟ ᱡᱮ ᱩᱨᱜᱩᱢ ᱟᱠᱟᱱᱟ ᱡᱮ ᱟᱵᱚ ᱨᱮᱸᱜᱮᱡ ᱥᱟᱱᱛᱟᱲ ᱠᱚᱦᱚᱸᱭ ᱦᱤᱲᱤᱧ ᱪᱟᱵᱟ ᱟᱠᱟᱫ ᱵᱚᱱᱟ᱾ ᱤᱧᱟᱹᱜ ᱢᱮᱱ ᱨᱮᱫᱚ ᱠᱤᱨᱤᱧ ᱢᱮ, ᱦᱚᱨᱚᱜ ᱢᱮ᱾ ᱟᱢ ᱞᱮᱠᱟᱱ ᱢᱩᱠᱷᱭᱚᱢᱚᱱᱛᱨᱤ ᱥᱮ ᱟᱢ ᱞᱮᱠᱟᱱ ᱟᱨᱦᱚᱸ ᱢᱤᱱᱤᱥᱴᱟᱨ, MLA, MP ᱠᱚ ᱢᱮᱱᱟᱜ ᱠᱚ, ᱩᱱᱠᱩ ᱦᱚᱸ ᱱᱚᱣᱟ ᱠᱷᱚᱱ ᱰᱷᱮᱨ ᱰᱷᱮᱨ ᱫᱟᱢ ᱨᱮᱭᱟᱜ ᱠᱚ ᱡᱮᱠᱮᱴ ᱠᱚ ᱦᱚᱨᱚᱜ ᱮᱫᱟ, ᱰᱷᱮᱨ ᱰᱷᱮᱨ ᱫᱟᱢ ᱨᱮᱭᱟᱜ ᱠᱤᱪᱨᱤᱡ ᱠᱷᱟᱹᱰᱩᱣᱟᱹᱜ ᱦᱚᱲᱢᱚ ᱨᱮᱠᱚ ᱞᱟᱫᱮᱭᱮᱫᱟ᱾ ᱢᱮᱱᱠᱷᱟᱱ ᱫᱩᱠ ᱫᱚ ᱱᱚᱣᱟᱧ ᱟᱹᱭᱠᱟᱹᱣᱟ ᱡᱮ ᱟᱵᱚ ᱠᱚ ᱛᱟᱞᱟᱨᱮ ᱡᱚᱠᱷᱚᱱ ᱦᱮᱡ ᱠᱟᱛᱮ ᱟᱵᱚ ᱠᱚ ᱞᱮᱠᱟᱭ ᱨᱚᱲᱟ, ᱢᱟᱱᱮ ᱦᱮᱢᱚᱱᱛ ᱥᱚᱨᱮᱱ ᱡᱚᱠᱷᱚᱱᱮ ᱵᱷᱟᱥᱚᱱᱟ, ᱛᱚᱠᱷᱚᱱᱮ ᱢᱮᱱᱟ ᱡᱮ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱭᱤᱡ ᱥᱚᱨᱠᱟᱨ, ᱟᱵᱚᱣᱟᱜ ᱥᱚᱨᱠᱟᱨ ᱦᱮᱢᱚᱱᱛ ᱫᱟᱫᱟ᱾ ᱟᱵᱚ ᱫᱚ ᱡᱷᱟᱲᱠᱷᱚᱸᱰ ᱵᱚᱱ ᱛᱮᱭᱟᱨ ᱟᱠᱟᱫᱟ, ᱵᱤᱨ ᱜᱟᱡᱟᱲ ᱵᱚᱱ ᱥᱟᱯᱷᱟ ᱟᱠᱟᱫᱟ, ᱟᱨ ᱟᱵᱚ ᱫᱚ ᱨᱮᱸᱜᱮᱡ ᱦᱚᱲ ᱠᱟᱱᱟ ᱵᱚᱱ, ᱯᱟᱹᱧᱪᱤ ᱰᱮᱸᱜᱟ ᱴᱤᱭᱟᱹᱞ ᱴᱟᱯᱟᱞ ᱠᱟᱛᱮ ᱵᱚᱱ ᱛᱟᱦᱮᱸ ᱠᱟᱱᱟ ᱢᱤᱫ ᱡᱚᱠᱷᱟᱡ, ᱠᱩᱧ ᱨᱮᱭᱟᱜ ᱫᱟᱜ ᱵᱚᱱ ᱧᱩ ᱟᱠᱟᱫᱼᱟ ᱢᱤᱫ ᱡᱚᱠᱷᱟᱡ, ᱱᱤᱭᱟᱹ ᱠᱚᱨᱮ ᱫᱚ ᱪᱮᱫ ᱦᱚᱸ ᱵᱟᱝ ᱛᱟᱦᱮᱸ ᱠᱟᱱᱟ, ᱵᱤᱨ ᱜᱟᱡᱟᱲ ᱛᱮ ᱯᱮᱨᱮᱡ ᱛᱟᱦᱮᱸ ᱠᱟᱱᱟ᱾ ᱟᱵᱚ ᱫᱚ ᱥᱤᱢ ᱥᱩᱠᱨᱤ ᱟᱹᱥᱩᱞ ᱠᱟᱛᱮ ᱵᱟᱧᱪᱟᱣ ᱦᱚᱲ ᱠᱟᱱᱟ ᱵᱚᱱ, ᱦᱮᱸ, ᱟᱨ ᱫᱟᱹᱛᱟᱹᱱᱤ ᱟᱹᱠᱷᱨᱤᱧ ᱠᱟᱛᱮ ᱵᱟᱧᱪᱟᱣ ᱦᱚᱲ ᱠᱟᱱᱟ ᱵᱚᱱ᱾ ᱟᱵᱚ ᱫᱚ ᱱᱚᱣᱟ ᱥᱮᱸᱫᱽᱨᱟ ᱠᱟᱨᱠᱷᱟ ᱪᱟᱞᱟᱣ ᱠᱟᱛᱮ ᱵᱤᱨ ᱨᱮᱭᱟᱜ ᱚᱱᱟ ᱥᱟᱝ ᱵᱟᱹᱰᱜᱩ, ᱱᱚᱣᱟ ᱠᱚ ᱡᱚᱢ ᱠᱟᱛᱮ ᱵᱟᱧᱪᱟᱣ ᱛᱟᱦᱮᱱᱚᱜ ᱦᱚᱲ ᱠᱟᱱᱟ ᱵᱚᱱ᱾ ᱡᱚᱠᱷᱚᱱ ᱦᱮᱸ ᱱᱤᱭᱟᱹ ᱠᱚᱭ ᱢᱮᱱᱟ, ᱤᱧ ᱫᱚ ᱟᱹᱰᱤ ᱤᱫᱽᱨᱟᱹᱧ ᱟᱹᱭᱠᱟᱹᱣᱟ ᱡᱮ ᱢᱤᱫᱴᱮᱱ ᱢᱩᱠᱠᱷᱚᱢᱚᱱᱛᱨᱤ ᱱᱤᱭᱟᱹ ᱠᱚᱜᱮᱭ ᱞᱟᱹᱭ ᱵᱟᱲᱟᱭᱮᱫᱟ ᱱᱤᱛ ᱦᱚᱸ᱾ ᱢᱟᱱᱮ ᱜᱤᱫᱽᱨᱟᱹ ᱡᱚᱠᱷᱚᱱ, ᱟᱵᱚ ᱜᱚᱲᱚᱢ ᱜᱤᱫᱽᱨᱟᱹ ᱡᱚᱠᱷᱚᱱ ᱚᱲᱟᱜ ᱨᱮ ᱥᱮᱱ ᱠᱟᱛᱮ ᱵᱚᱱ ᱵᱩᱡᱷᱟᱹᱣ ᱵᱟᱲᱟ ᱟᱠᱚᱣᱟ ᱡᱮ ᱠᱤᱥᱟᱹᱣ ᱠᱚᱣᱟ ᱵᱚᱱ ᱚᱱᱮ ᱚᱱᱠᱟ, ᱛᱚ ᱡᱷᱟᱲᱠᱷᱚᱸᱰ ᱨᱮᱱ ᱦᱚᱲ ᱫᱚ ᱱᱚᱜᱼᱚ ᱱᱚᱝᱠᱟ ᱵᱩᱡᱷᱟᱹᱣ ᱠᱚᱣᱟ᱾ ᱤᱧᱟᱹᱜ ᱢᱮᱱ ᱨᱮᱫᱚ ᱟᱢ ᱞᱟᱠᱷ ᱞᱟᱠᱷ ᱴᱟᱠᱟ ᱪᱮᱫ ᱠᱳᱴᱤ ᱠᱳᱴᱤ ᱴᱟᱠᱟ ᱨᱮᱭᱟᱜ ᱟᱝᱨᱚᱵ ᱦᱚᱸ ᱦᱚᱨᱚᱜ ᱢᱮ, ᱱᱚᱣᱟ ᱫᱚ ᱤᱧ ᱨᱟᱹᱥᱠᱟᱹ ᱜᱤᱧ ᱟᱹᱭᱠᱟᱹᱣᱟ, ᱜᱚᱨᱚᱵᱽ ᱜᱤᱧ ᱟᱹᱭᱠᱟᱹᱣᱟ᱾ ᱪᱮᱫᱟᱜ ᱥᱮ ᱟᱢ ᱫᱚᱢ ᱡᱷᱟᱲᱠᱷᱚᱸᱰ ᱨᱮᱱ ᱥᱚᱨᱠᱟᱨ ᱠᱟᱱᱟ, ᱥᱟᱱᱛᱟᱲ ᱠᱚᱲᱟ ᱜᱤᱫᱽᱨᱟᱹ ᱠᱟᱱᱟᱢ, ᱨᱟᱹᱥᱠᱟᱹ ᱜᱤᱧ ᱟᱹᱭᱠᱟᱹᱣᱟ, ᱜᱚᱨᱚᱵᱽ ᱜᱤᱧ ᱟᱹᱭᱠᱟᱹᱣᱟ᱾ ᱢᱮᱱᱠᱷᱟᱱ ᱤᱧ ᱡᱷᱟᱲᱠᱷᱚᱸᱰ ᱨᱮᱱ ᱠᱚᱲᱟ ᱠᱟᱹᱱᱟᱹᱧ, ᱤᱧᱟᱹᱜ ᱟᱛᱳ ᱨᱮ ICDS ᱢᱮᱱᱟᱜᱼᱟ, ᱚᱸᱰᱮ ᱯᱟᱲᱦᱟᱣ ᱢᱚᱡᱽ ᱦᱩᱭᱩᱜ ᱫᱚᱨᱠᱟᱨ, ICDS centre ᱯᱟᱠᱟ ᱦᱩᱭᱩᱜ ᱫᱚᱨᱠᱟᱨ, ᱨᱩᱢ ᱵᱟᱨᱭᱟ ᱯᱮᱭᱟ ᱦᱩᱭᱩᱜ ᱫᱚᱨᱠᱟᱨ, ᱴᱤᱪᱟᱨ ᱚᱸᱰᱮ ᱮᱵᱮᱞᱮᱵᱮᱞ ᱦᱩᱭᱩᱜ ᱫᱚᱨᱠᱟᱨ, ᱡᱚᱢ ᱧᱩ ᱴᱷᱤᱠ ᱢᱚᱡᱽ ᱦᱩᱭᱩᱜ ᱫᱚᱨᱠᱟᱨ, ᱟᱛᱳ ᱨᱮ ᱟᱢᱟᱜ ᱦᱮᱞᱛᱷ ᱥᱮᱱᱴᱟᱨ ᱦᱩᱭᱩᱜ ᱫᱚᱨᱠᱟᱨ, ᱰᱟᱠᱛᱟᱨ ᱮᱵᱮᱞᱮᱵᱮᱞ ᱛᱟᱦᱮᱱᱚᱜ ᱫᱚᱨᱠᱟᱨ, ᱨᱟᱱ ᱮᱵᱮᱞᱮᱵᱮᱞ ᱛᱟᱦᱮᱱᱚᱜ ᱫᱚᱨᱠᱟᱨ, ᱥᱠᱩᱞ ᱨᱮ, ᱟᱛᱳ ᱨᱮ ᱥᱠᱩᱞ ᱦᱩᱭᱩᱜ ᱫᱚᱨᱠᱟᱨ, ᱥᱠᱩᱞ ᱟᱨ ᱥᱟᱱᱛᱟᱞᱤ ᱛᱮ ᱚᱞᱚᱜ ᱯᱟᱲᱦᱟᱜ ᱦᱩᱭᱩᱜ ᱫᱚᱨᱠᱟᱨ, ᱟᱨ ᱥᱠᱩᱞ ᱨᱮ ᱮᱵᱮᱞᱮᱵᱮᱞ ᱡᱚᱛᱚ ᱠᱤᱪᱷᱩ ᱛᱟᱦᱮᱱᱚᱜ ᱫᱚᱨᱠᱟᱨ᱾ ᱥᱠᱩᱞ ᱨᱮ ᱢᱤᱭᱩᱡᱤᱠ ᱛᱟᱦᱮᱱᱚᱜ ᱫᱚᱨᱠᱟᱨ, ᱢᱟᱱᱮ ᱛᱩᱢᱫᱟᱜ ᱴᱟᱢᱟᱠ ᱦᱚᱸ ᱛᱟᱦᱮᱱᱚᱜ ᱫᱚᱨᱠᱟᱨ, ᱦᱟᱨᱢᱚᱱᱤ ᱠᱚᱦᱚᱸ ᱛᱟᱦᱮᱱᱚᱜ ᱫᱚᱨᱠᱟᱨ, ᱛᱤᱨᱭᱳ ᱵᱟᱱᱟᱢ, ᱱᱤᱭᱟᱹ ᱠᱚᱦᱚᱸ ᱛᱟᱦᱮᱱᱚᱜ ᱫᱚᱨᱠᱟᱨ᱾ ᱟᱨ ᱴᱨᱮᱰᱤᱥᱚᱱᱟᱞ ᱤᱫᱤ ᱠᱟᱛᱮ, ᱟᱵᱚ ᱥᱚᱢᱟᱡᱽ ᱤᱫᱤ ᱠᱟᱛᱮ ᱢᱤᱫᱴᱮᱱ ᱯᱚᱛᱚᱵ ᱦᱚᱸ ᱛᱟᱦᱮᱱ ᱫᱚᱨᱠᱟᱨ, ᱥᱤᱞᱮᱵᱟᱥ ᱦᱚᱸ ᱛᱟᱦᱮᱱ ᱫᱚᱨᱠᱟᱨ᱾ ᱱᱚᱣᱟ ᱠᱚᱧ ᱠᱷᱚᱡᱚᱜᱚᱜ ᱠᱟᱱᱟ᱾ ᱱᱚᱣᱟ ᱠᱚ ᱠᱷᱟᱱ ᱜᱮ ᱤᱧ ᱦᱚᱸ ᱨᱟᱹᱥᱠᱟᱹᱧ ᱟᱹᱭᱠᱟᱹᱣᱟ᱾ ᱟᱨ ᱤᱧ ᱦᱚᱸᱧ ᱢᱮᱱᱟ ᱡᱮ ᱟᱢ ᱫᱚ ᱠᱷᱟᱹᱞᱤ 2 ᱞᱟᱠᱷ ᱴᱟᱠᱟ ᱨᱮᱭᱟᱜ, 3 ᱞᱟᱠᱷ ᱴᱟᱠᱟ ᱨᱮᱭᱟᱜ ᱡᱮᱠᱮᱴ ᱫᱚ ᱟᱞᱚᱢ ᱦᱚᱨᱚᱜᱟ ᱫᱟᱫᱟ, ᱟᱢ ᱫᱚ ᱠᱳᱴᱤ ᱴᱟᱠᱟ ᱨᱮᱭᱟᱜ ᱡᱮᱠᱮᱴ ᱦᱚᱨᱚᱜ ᱢᱮ᱾ ᱢᱮᱱᱠᱷᱟᱱ ᱤᱧᱟᱹᱜ ᱞᱟᱡ ᱦᱚᱸ ᱥᱮ ᱤᱧᱟᱹᱜ ᱦᱚᱸ ᱦᱚᱨᱚᱜ ᱨᱮᱭᱟᱜ ᱥᱩᱡᱳᱜᱽ ᱥᱩᱵᱤᱫᱷᱟ ᱤᱢᱟᱹᱧ ᱢᱮ᱾